ᱛᱤᱧ ᱫᱚ ᱡᱚᱵᱟᱢᱟᱱᱤ ᱥᱚᱨᱮᱱ ᱟᱨ ᱟᱹᱛᱩ ᱫᱚ ᱦᱩᱭᱩᱜ ᱠᱟᱱᱟ ᱛᱟᱞᱮ ᱵᱟᱲᱟ ᱞᱟᱜᱽᱲᱟ᱾ ᱪᱟᱨ ᱛᱷᱚᱨ ᱵᱚᱞᱤᱵᱚᱞ ᱠᱚᱲᱟ ᱠᱚ᱾ ᱮᱦᱚᱵ ᱫᱚᱠᱤᱱ ᱦᱟᱛᱟᱣ ᱠᱟᱜᱼᱟ ᱫᱩᱞᱟᱨᱤ ᱢᱟᱨᱰᱤ, ᱢᱚᱭᱥᱟᱞᱮᱫᱟ, ᱫᱚᱥᱟᱨ ᱫᱚ ᱵᱟᱞᱮ ᱱᱟᱭᱚᱠ᱾ ᱪᱟᱛᱮ ᱛᱮᱦᱮᱧᱟᱜ ᱮᱱᱮᱡ ᱵᱟᱭ ᱪᱟᱞᱟᱣ ᱦᱩᱭᱩᱜ ᱠᱟᱱᱟ᱾ ᱚᱯᱮᱠᱷᱟ ᱠᱷᱚᱡᱟᱜ ᱫᱚ ᱵᱷᱤᱲ ᱦᱩᱭᱩᱜ ᱠᱟᱱ ᱜᱮᱭᱟ᱾ ᱦᱩᱭᱩᱜ ᱠᱟᱱᱟ ᱜᱚᱰᱟ ᱨᱮᱱᱟᱜ᱾ ᱛᱤᱧ ᱱᱟᱦᱟᱜ ᱠᱚ ᱮᱢ ᱟᱠᱟᱫ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱮ ᱡᱚᱛᱚ ᱠᱚᱜᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱨ ᱟᱹᱞᱤᱧ ᱦᱚᱸ ᱱᱚᱜᱼᱚ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱠᱟᱱᱟ, ᱡᱟᱦᱟᱸ ᱪᱮ ᱱᱟᱦᱟᱜ ᱰᱩᱢᱩᱨᱤᱭᱟᱹ ᱥᱯᱳᱨᱴ ᱦᱮᱸ ᱪᱮ᱾ ᱟᱨ ᱱᱚᱣᱟ ᱫᱚ ᱱᱟᱦᱟᱜ ᱯᱟᱲᱟᱜ ᱠᱟᱱᱟ ᱛᱟᱵᱚ ᱡᱟᱢᱫᱟ ᱵᱞᱚᱠ᱾ ᱛᱚᱵᱮ ᱱᱤᱛᱚᱜ ᱫᱚ ᱱᱟᱦᱟᱜ ᱢᱮᱱᱟᱜ ᱞᱤᱧᱟ ᱱᱟᱦᱟᱜ ᱱᱚᱣᱟ ᱢᱟᱹᱠᱲᱤ ᱜᱷᱟᱹᱴᱤ ᱨᱮ, ᱟᱨ ᱱᱚᱣᱟ ᱫᱚ ᱱᱟᱦᱟᱜ 3 ᱵᱞᱚᱠ ᱯᱟᱲᱟᱜ ᱠᱟᱱᱟ ᱛᱟᱵᱚᱱ᱾ ᱛᱚᱵᱮ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ, ᱟᱨ ᱱᱟᱦᱟᱜ ᱵᱚᱱ ᱧᱮᱞᱟ ᱪᱮᱫ ᱥᱯᱳᱨᱴ ᱯᱨᱳᱜᱨᱟᱢ ᱠᱚᱦᱚᱸ ᱱᱟᱦᱟᱜ ᱢᱮᱱᱟᱜᱼᱟ ᱟᱨ ᱪᱮᱫ ᱚᱱᱠᱟ ᱢᱟᱱᱮ ᱮᱱᱮᱡ ᱠᱚᱦᱚᱸ ᱱᱟᱦᱟᱜ ᱢᱮᱱᱟᱜᱼᱟ, ᱚᱱᱟ ᱫᱚ ᱱᱟᱦᱟᱜ ᱚᱱᱟ ᱰᱩᱢᱩᱨᱤᱭᱟᱹ ᱥᱯᱳᱨᱴ ᱥᱮᱴᱮᱨ ᱠᱟᱛᱮ ᱠᱷᱟᱱ ᱵᱚ ᱵᱟᱲᱟᱭ ᱧᱟᱢ ᱫᱟᱲᱮᱭᱟᱜᱼᱟ᱾ ᱟᱨ ᱡᱟᱦᱟᱸᱭ ᱠᱚ ᱱᱟᱦᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱫᱚ ᱱᱟᱦᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱫᱮᱞᱟ ᱛᱚᱵᱮ ᱫᱚ ᱡᱟᱹᱥᱛᱤ ᱵᱟᱝ ᱜᱷᱟᱹᱲᱤᱡ ᱠᱟᱛᱮ ᱚᱱᱟ ᱰᱩᱢᱩᱨᱤᱭᱟᱹ ᱥᱯᱳᱨᱴ ᱜᱮᱵᱚ ᱥᱮᱱ ᱩᱛᱟᱹᱨᱚᱜᱼᱟ᱾ ᱫᱮᱞᱟ ᱛᱚᱵᱮ᱾ ᱡᱟᱹᱨᱥᱤ ᱱᱚᱢᱵᱚᱨ 6, ᱥᱩᱥᱟᱱᱛ ᱥᱚᱨᱫᱟᱨ᱾ ᱦᱚᱸ, ᱛᱮᱦᱮᱧᱟᱜ ᱱᱚᱣᱟ ᱯᱷᱩᱴᱵᱚᱞ ᱯᱷᱟᱭᱱᱟᱞ ᱟᱹᱰᱤ ᱩᱥᱟᱹᱨᱟ ᱥᱟᱺᱦᱤᱡ ᱵᱚ ᱮᱛᱚᱦᱚᱵᱟ᱾ ᱟᱨ ᱱᱚᱣᱟ ᱯᱷᱟᱭᱱᱟᱞ ᱨᱮᱫᱚ ᱠᱤᱱ ᱮᱱᱮᱡ ᱧᱟᱯᱟᱢ ᱟᱠᱟᱱᱟ Young Boy Star versus Sardar and Sardar. Young Boy Star football team ᱨᱮᱱ ᱯᱞᱮᱭᱟᱨᱥ ᱠᱚᱫᱚ ᱠᱚ ᱦᱩᱭᱩᱜ ᱠᱟᱱᱟ ᱜᱚᱰᱟ ᱨᱮᱱᱟᱜ ᱛᱚ ᱮᱦᱚᱵ ᱨᱮᱱᱟᱜ ᱟᱹᱰᱤ ᱟᱹᱰᱤ ᱥᱟᱨᱦᱟᱣ ᱞᱤᱧ ᱪᱟᱞ ᱟᱠᱚᱣᱟ, ᱡᱟᱦᱟᱸ ᱪᱮ ᱱᱟᱜ ᱠᱩᱨᱥᱚᱠ ᱭᱩᱵᱚᱠ ᱥᱚᱝᱜᱷᱚ, ᱡᱟᱦᱟᱸ ᱪᱮ KYS Dumuria ᱨᱤᱱ ᱠᱚᱢᱤᱴᱤ ᱠᱚᱲᱟ ᱠᱚ, ᱡᱟᱦᱟᱸ ᱪᱮ ᱱᱟᱜ ᱱᱚᱰᱮ ᱵᱚᱞᱚ ᱞᱟᱹᱜᱤᱫ ᱱᱟᱜ ᱯᱟᱨᱢᱤᱥᱚᱱ ᱱᱟᱜ ᱠᱚ ᱮᱢᱟᱜ ᱞᱤᱧᱟ, ᱦᱮᱸ ᱪᱮ᱾ ᱟᱨ ᱱᱚᱣᱟ ᱥᱯᱳᱨᱴ ᱫᱚ ᱱᱟᱜ ᱡᱟᱦᱟᱸ ᱪᱮ ᱢᱟᱱᱮ 9 ᱛᱟᱹᱨᱤᱠᱷ ᱠᱷᱚᱱᱟᱜ ᱛᱟᱦᱮᱸ ᱟᱨ ᱛᱮᱦᱮᱧ ᱫᱚ ᱱᱟᱜ ᱢᱩᱪᱟᱹᱫ ᱫᱤᱱ ᱠᱟᱱᱟ, ᱦᱮᱸ ᱪᱮ᱾ ᱛᱚᱵᱮ 9 ᱛᱟᱹᱨᱤᱠᱷ ᱫᱚ ᱱᱟᱜ ᱛᱟᱵᱚᱱ ᱠᱨᱤᱠᱮᱴ ᱮᱱᱮᱡ ᱛᱟᱦᱮᱸᱭᱟ, 9-10 ᱫᱚ, ᱦᱮᱸ ᱪᱮ᱾ ᱟᱨ 11-12 ᱫᱚ ᱱᱟᱜ ᱡᱟᱦᱟᱸ ᱯᱷᱩᱴᱵᱚᱞ ᱴᱩᱨᱱᱟᱢᱮᱱᱴ ᱛᱟᱦᱮᱸᱭᱟ ᱚᱱᱟ, ᱟᱨ ᱛᱮᱦᱮᱧ 13 ᱫᱚ ᱱᱟᱜ, ᱛᱮᱦᱮᱧ ᱫᱚ ᱥᱯᱳᱨᱴ ᱱᱟᱜ ᱢᱮᱱᱟᱜᱼᱟ, ᱛᱮᱦᱮᱧ ᱫᱚ ᱱᱟᱜ ᱢᱩᱪᱟᱹᱫ ᱫᱤᱱ ᱠᱟᱱᱟ ᱛᱟᱵᱚᱱ᱾ ᱛᱚᱵᱮ ᱚᱱᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ ᱟᱨ ᱱᱟᱜ ᱵᱚ ᱧᱮᱞᱟ ᱡᱮ ᱪᱮᱫ ᱥᱯᱳᱨᱴ ᱠᱚ ᱱᱟᱜ ᱢᱮᱱᱟᱜᱼᱟ᱾ ᱡᱳᱨᱫᱟᱨ ᱫᱟᱹᱲ ᱱᱟᱦᱟᱜ ᱢᱮᱱᱟᱜᱼᱟ, ᱡᱟᱦᱟᱸ ᱪᱮ ᱱᱟᱦᱟᱜ ᱱᱩᱠᱩ ᱵᱤᱴᱤ ᱛᱟᱠᱚ, ᱦᱮᱸ ᱥᱮ᱾ ᱛᱚᱵᱮ ᱱᱟᱦᱟᱜ ᱱᱩᱠᱩ ᱵᱷᱤᱛᱤᱨ ᱠᱷᱚᱱ ᱜᱮ ᱱᱟᱦᱟᱜ ᱵᱚᱱ ᱧᱮᱞ ᱠᱚᱣᱟ ᱡᱮ ᱚᱠᱚᱭ ᱠᱚ ᱱᱟᱦᱟᱜ ᱠᱚ ᱫᱟᱲᱮᱭᱟᱜ ᱠᱟᱱᱟ᱾ ᱛᱚᱵᱮ ᱚᱱᱟ ᱫᱚ ᱚᱠᱛᱚ ᱜᱮ ᱱᱟᱦᱟᱜ ᱞᱟᱹᱭᱟ᱾ ᱛᱚᱵᱮ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱣᱟ ᱫᱚ ᱟᱹᱞᱤᱧ ᱠᱩᱢᱩᱴ ᱨᱤᱱᱤᱡ ᱢᱟᱹᱱᱟᱱ ᱚᱱᱚᱱᱛᱚ ᱪᱚᱨᱚᱱ ᱥᱚᱨᱮᱱ ᱛᱟᱹᱠᱤᱱ ᱪᱟᱞ ᱟᱠᱤᱱᱟ᱾ ᱢᱟᱹᱱ ᱰᱩᱢᱠᱟᱹ ᱫᱟ ᱛᱟᱹᱠᱤᱱ, ᱪᱮᱭᱟᱨᱯᱟᱨᱥᱚᱱ ᱚᱯᱷ ᱛᱚ ᱱᱚᱰᱮ ᱱᱟᱜ ᱵᱤᱴᱤ ᱛᱤᱠᱤᱱ ᱢᱮᱱᱟᱜ ᱠᱤᱱᱟ, ᱡᱟᱦᱟᱸ ᱪᱮ ᱱᱟᱜ 200 ᱢᱤᱴᱟᱨ ᱫᱟᱹᱲ ᱨᱮᱱᱟᱜ ᱮᱦᱚᱵ ᱥᱤᱨᱯᱟᱹ ᱱᱟᱜ ᱠᱤᱱ ᱦᱟᱢᱮᱴ ᱟᱠᱟᱫᱼᱟ᱾ ᱡᱚᱛᱚ ᱠᱷᱚᱱᱟᱜ ᱵᱤᱴᱤ ᱱᱟᱜ ᱵᱚ ᱠᱩᱞᱤᱭᱮᱭᱟ ᱡᱮ ᱚᱠᱟ ᱨᱤᱱᱤᱡ ᱠᱟᱱᱟ ᱟᱨ ᱪᱮᱫ ᱛᱟᱭ ᱧᱩᱛᱩᱢ᱾ ᱛᱚ ᱵᱤᱴᱤ, ᱧᱩᱛᱩᱢ ᱛᱟᱢ ᱞᱟᱹᱭ ᱢᱮ ᱟᱨ ᱟᱹᱛᱩ᱾ ᱧᱩᱛᱩᱢ ᱛᱤᱧ ᱫᱚ ᱡᱚᱵᱟᱢᱚᱱᱤ ᱥᱚᱨᱮᱱ ᱟᱨ ᱟᱹᱛᱩ ᱫᱚ ᱦᱩᱭᱩᱜ ᱠᱟᱱᱟ ᱛᱟᱞᱮ ᱵᱟᱲᱟ ᱞᱟᱜᱽᱲᱟ᱾ ᱛᱚ ᱱᱚᱣᱟ 200 ᱢᱤᱴᱟᱨ ᱫᱟᱹᱲ ᱨᱮᱱᱟᱜ ᱛᱟᱦᱮᱸ, ᱱᱚᱰᱮ ᱱᱟᱜ ᱮᱦᱚᱵ ᱥᱤᱨᱯᱟᱹᱢ ᱦᱟᱛᱟᱣ ᱟᱠᱟᱫ ᱫᱚ, ᱚᱠᱟ ᱞᱮᱠᱟᱢ ᱵᱩᱡᱷᱟᱹᱣᱮᱫᱼᱟ? ᱟᱹᱰᱤ ᱵᱮᱥ ᱜᱮ, ᱢᱚᱛᱞᱚᱵ ᱟᱹᱰᱤ ᱠᱷᱩᱥᱤ᱾ ᱛᱚ ᱚᱠᱟ ᱠᱚᱨᱮ ᱱᱚᱝᱠᱟ ᱱᱟᱜ ᱢᱟᱱᱮᱢ ᱥᱤᱨᱯᱟᱹᱢ ᱤᱫᱤ ᱵᱟᱲᱟ ᱞᱟᱜᱼᱟ ᱪᱮ ᱵᱟᱝ ᱜᱮ? ᱟᱹᱰᱤ ᱴᱷᱮᱱ, ᱢᱟᱱᱮ ᱥᱴᱮᱴ ᱞᱮᱵᱮᱞ ᱨᱮᱦᱚᱸᱧ ᱪᱟᱞᱟᱣ ᱠᱟᱱᱟ, ᱜᱚᱴᱟ ᱴᱷᱮᱱ ᱜᱮ᱾ ᱡᱟᱦᱟᱸ ᱨᱮ ᱦᱩᱭᱩᱜᱼᱟ ᱡᱚᱛᱚ ᱴᱷᱮᱱ ᱜᱤᱧ ᱪᱟᱞᱟᱜᱼᱟ᱾ ᱟᱹᱰᱤ ᱟᱹᱰᱤ ᱥᱟᱨᱦᱟᱣ ᱱᱟᱜ ᱟᱹᱞᱤᱧ ᱯᱟᱦᱴᱟ ᱥᱮᱫ ᱠᱷᱚᱱ, ᱦᱮᱸ ᱥᱮ᱾ ᱟᱨ ᱚᱞ ᱠᱚᱫᱚ ᱵᱤᱱ ᱚᱞ ᱵᱟᱲᱟᱜ ᱠᱟᱱᱟ ᱪᱮ? ᱚᱞᱚᱜ ᱠᱟᱱ ᱜᱮᱭᱟᱞᱤᱧ᱾ ᱛᱤᱱᱟᱹᱜ ᱨᱮᱵᱤᱱ ᱚᱞᱚᱜ ᱠᱟᱱᱟ? 8 ᱠᱞᱟᱥ ᱨᱮ᱾ ᱦᱳᱭ, ᱱᱚᱝᱠᱟ ᱜᱮ ᱱᱟᱜ ᱚᱞᱚᱜ ᱥᱟᱶ ᱥᱟᱶᱛᱮ ᱡᱟᱦᱟᱸ ᱛᱤᱱᱟᱹᱜ ᱜᱮ ᱱᱟᱜ ᱟᱵᱚ ᱱᱟᱜ ᱢᱮᱱᱟᱜᱼᱟ ᱡᱮ, ᱡᱟᱦᱟᱸ ᱛᱤᱱᱟᱹᱜ ᱜᱮ ᱱᱟᱜ ᱢᱟᱱᱮ ᱟᱵᱚᱣᱟᱜ ᱤᱵᱷᱮᱱᱴ ᱠᱚ ᱢᱮᱱᱟᱜᱼᱟ, ᱟᱨ ᱵᱟᱝ ᱡᱟᱦᱟᱸ ᱛᱤᱱᱟᱹᱜ ᱜᱮ ᱱᱟᱜ ᱯᱨᱳᱜᱨᱟᱢ ᱠᱚ ᱱᱟᱜ ᱠᱚ ᱫᱚᱦᱚᱭᱮᱫᱼᱟ ᱪᱮ, ᱢᱟᱱᱮ ᱜᱚᱴᱟ ᱨᱮᱜᱮ ᱱᱟᱜ ᱱᱚᱝᱠᱟ ᱜᱮ ᱱᱟᱜ ᱢᱟᱱᱮ ᱯᱟᱨᱴᱤᱥᱤᱯᱮᱴ ᱵᱤᱱ, ᱦᱮᱸ ᱪᱮ᱾ ᱟᱨ ᱚᱱᱠᱟ ᱮᱱᱮᱡ ᱠᱚᱫᱚ ᱱᱟᱜ ᱵᱤᱱ ᱵᱟᱲᱟᱭᱟ ᱪᱮ ᱵᱟᱝ? ᱮᱱᱮᱡ ᱫᱚ ᱤᱱᱟᱹᱜ ᱫᱚ ᱵᱟᱹᱞᱤᱧ ᱵᱟᱲᱟᱭᱟ ᱟᱹᱞᱤᱧ ᱫᱚ᱾ ᱦᱚᱸ, ᱵᱟᱹᱵᱤᱱ ᱵᱟᱲᱟᱭᱟ? ᱦᱳᱭ, ᱚᱱᱟ ᱠᱚᱦᱚᱸ ᱱᱟᱜ ᱪᱮᱫᱚᱜ ᱵᱤᱱ, ᱦᱮᱸ ᱪᱮ᱾ ᱡᱟᱦᱟᱸ ᱛᱤᱱᱟᱹᱜ ᱜᱮ ᱱᱟᱜ ᱟᱵᱚᱣᱟᱜ ᱱᱟᱜ ᱢᱮᱱᱟᱜᱼᱟ ᱥᱟᱱᱛᱟᱲ ᱥᱚᱢᱟᱡᱽ ᱨᱮᱱᱟᱜ ᱞᱟᱜᱽᱲᱮ ᱮᱱᱮᱡ, ᱫᱚᱝ ᱮᱱᱮᱡ, ᱦᱮᱸ ᱪᱮ, ᱢᱟᱱᱮ ᱡᱚᱛᱚ ᱜᱮ ᱱᱟᱜ ᱪᱮᱫ ᱫᱚᱨᱠᱟᱨ ᱠᱟᱱ ᱜᱮᱭᱟ, ᱦᱮᱸ ᱪᱮ᱾ ᱦᱳᱭ, ᱛᱚᱵᱮ ᱱᱚᱜᱼᱚᱭ ᱱᱚᱝᱠᱟᱱᱟᱜ ᱵᱚ ᱠᱟᱛᱷᱟ ᱵᱟᱲᱟᱭᱮᱱᱟ ᱡᱮ, ᱛᱚᱵᱮ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱱᱚᱛᱮ ᱨᱮᱱᱟᱜ ᱵᱤᱴᱤ ᱱᱟᱜ ᱢᱮᱱᱟᱭᱟ, ᱡᱟᱦᱟᱸ ᱪᱮ ᱱᱟᱜ 200 ᱢᱤᱴᱟᱨ ᱫᱟᱹᱲ ᱨᱮᱱᱟᱜ ᱡᱟᱦᱟᱸ ᱛᱟᱦᱮᱸᱭᱟ, ᱚᱱᱟ ᱨᱮᱱᱟᱜ ᱥᱮᱠᱮᱱᱰ ᱥᱤᱨᱯᱟᱹ ᱱᱟᱜ ᱮ ᱦᱟᱢᱮᱴ ᱟᱠᱟᱫ ᱪᱮ᱾ ᱛᱚᱵᱮ ᱟᱡᱟᱜ ᱢᱚᱪᱟ ᱛᱮᱜᱮ ᱱᱟᱜ ᱵᱚ ᱟᱸᱡᱚᱢᱟ ᱡᱮ ᱚᱠᱟ ᱨᱤᱱᱤᱡ ᱠᱟᱱᱟᱭ ᱟᱨ ᱪᱮᱫ ᱛᱟᱭ ᱧᱩᱛᱩᱢ᱾ ᱛᱚ ᱵᱤᱴᱤ, ᱧᱩᱛᱩᱢ ᱛᱟᱢ ᱞᱟᱹᱭ ᱢᱮ ᱟᱨ ᱟᱹᱛᱩ᱾ HS ᱵᱟᱲᱟ ᱞᱟᱜᱽᱲᱟ ᱟᱹᱛᱩ ᱟᱨ ᱯᱩᱱᱟᱢ ᱵᱤᱨᱩᱣᱟ ᱱᱟᱢ᱾ ᱡᱷᱟᱲᱠᱷᱚᱸᱰ᱾ ᱛᱚ ᱦᱳᱭ, ᱛᱚ ᱱᱚᱰᱮ ᱱᱟᱜ ᱡᱟᱦᱟᱱᱟᱜ 200 ᱢᱤᱴᱟᱨ ᱫᱟᱹᱲ ᱨᱮᱱᱟᱜ ᱛᱟᱦᱮᱸ, ᱛᱚᱵᱮ ᱚᱸᱰᱮ ᱱᱟᱜ ᱥᱮᱠᱮᱱᱰ ᱥᱤᱨᱯᱟᱹ ᱱᱟᱜ ᱮᱢ ᱦᱟᱛᱟᱣ ᱟᱠᱟᱫ, ᱛᱚ ᱚᱠᱟ ᱞᱮᱠᱟ ᱨᱟᱹᱥᱠᱟᱹᱢ ᱵᱩᱡᱷᱟᱹᱣᱮᱫᱼᱟ? ᱵᱟᱹᱲᱤᱡ ᱜᱮ ᱧᱮᱛᱟ ᱠᱮᱫᱟ᱾ ᱛᱚ ᱚᱠᱟ ᱠᱚᱨᱮ ᱱᱚᱝᱠᱟᱱᱟᱜ ᱮᱢ ᱯᱟᱨᱴᱤᱥᱤᱯᱮᱴ ᱵᱟᱲᱟ ᱟᱠᱟᱫᱼᱟ ᱪᱮ ᱵᱟᱝᱜᱮ, ᱢᱟᱱᱮ ᱮᱴᱟᱜ ᱥᱯᱳᱨᱴ ᱠᱚᱨᱮ? ᱦᱚᱸ, ᱵᱟᱹᱲᱤᱡ ᱜᱮ᱾ ᱛᱚ ᱱᱚᱜᱼᱚᱭ ᱱᱚᱝᱠᱟ ᱱᱩᱠᱤᱱ ᱵᱤᱴᱤ ᱱᱟᱜ ᱠᱤᱱ ᱛᱟᱦᱮᱸ, ᱡᱟᱦᱟᱸ ᱡᱮ ᱱᱟᱜ ᱥᱮᱠᱮᱱᱰ ᱥᱤᱨᱯᱟᱹ ᱱᱟᱜ ᱠᱤᱱ ᱦᱟᱢᱮᱴ ᱟᱠᱟᱫ ᱪᱮ᱾ ᱛᱚᱵᱮ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱱᱚᱣᱟ KYS committee ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱱᱩᱠᱩ ᱱᱟᱜ ᱡᱟᱦᱟᱸ ᱱᱚᱛᱮ ᱨᱮᱱᱟᱜ ᱵᱟᱹᱵᱩ ᱠᱚᱲᱟ ᱢᱮᱱᱟᱜ ᱠᱚᱣᱟ, ᱡᱟᱦᱟᱸ ᱛᱤᱱᱟᱹᱜ ᱜᱮ ᱱᱚᱛᱮ ᱨᱮ ᱱᱟᱜ ᱵᱚ ᱧᱮᱞᱮᱫ ᱠᱚᱣᱟ ᱪᱮ, ᱱᱩᱠᱩ ᱱᱤᱛᱚᱜ ᱱᱟᱜ 400 ᱢᱤᱴᱟᱨ ᱫᱟᱹᱲ ᱱᱟᱜ ᱢᱮᱱᱟᱜ ᱛᱟᱵᱚᱱᱟ ᱦᱮᱸ ᱪᱮ᱾ ᱛᱚᱵᱮ ᱱᱟᱜ ᱵᱚ ᱧᱮᱞ ᱠᱚᱣᱟ ᱡᱮ ᱱᱩᱠᱩ ᱵᱷᱤᱛᱤᱨ ᱠᱷᱚᱱ ᱜᱮ ᱱᱟᱜ ᱚᱠᱚᱭ ᱠᱚ ᱱᱟᱜ ᱠᱚ ᱫᱟᱲᱮᱭᱟᱜ ᱠᱟᱱᱟ, ᱚᱱᱟ ᱫᱚ ᱱᱟᱜ ᱚᱠᱛᱚ ᱠᱚᱜᱮ ᱱᱟᱜ ᱮ ᱞᱟᱹᱭᱟ᱾ ᱦᱟᱭ ᱯᱮ, ᱦᱟᱭ ᱯᱮ᱾ ᱦᱟᱭ ᱯᱮ, ᱥᱚᱵᱮᱱ ᱦᱟᱭ ᱯᱮ᱾ ᱦᱟᱭ ᱯᱮ, ᱦᱟᱭ ᱯᱮ᱾ ᱵᱟᱹᱵᱩ᱾ ᱫᱩᱭ᱾ Last round. ᱚᱢᱚᱱᱜᱤᱨᱤ ᱞᱳᱠᱱᱟᱛᱷᱯᱩᱨ, ᱱᱚᱣᱟ ᱫᱚᱠᱤᱱ ᱪᱟᱞ ᱠᱮᱜᱼᱟ ᱞᱤᱧ 7 ᱠᱤᱱ ᱠᱟᱹᱨᱤ, ᱱᱚᱣᱟ ᱠᱤᱱ ᱪᱟᱞᱮᱜᱼᱟ ᱞᱤᱧ ᱮᱠᱥ ᱦᱮᱰᱢᱟᱥᱴᱟᱨ ᱰᱩᱢᱩᱨᱤᱭᱟ ᱯᱨᱟᱭᱢᱟᱨᱤ ᱥᱠᱩᱞ ᱠᱟᱹᱨᱤᱭᱟᱹ ᱢᱟᱹᱪᱷᱤ᱾ ᱛᱚ ᱱᱚᱛᱮ ᱨᱮ ᱱᱟᱦᱟᱜ ᱱᱩᱭ ᱵᱟᱹᱵᱩ ᱠᱚᱲᱟ ᱱᱟᱦᱟᱜ ᱵᱚ ᱧᱟᱢ ᱟᱠᱟᱫᱮᱭᱟ ᱦᱮᱸ ᱪᱮ᱾ ᱛᱚᱵᱮ ᱠᱩᱞᱤᱭᱮᱭᱟ ᱱᱟᱦᱟᱜ ᱵᱚ ᱚᱠᱟ ᱨᱤᱱᱤᱡ ᱠᱟᱱᱟᱭ ᱟᱨ ᱪᱮᱫ ᱛᱟᱭ ᱧᱩᱛᱩᱢ ᱦᱮᱸ ᱪᱮ᱾ ᱛᱚ ᱟᱯᱱᱟᱨ ᱱᱟᱢ? ᱚᱢᱚᱱᱜᱤᱨᱤ, ᱞᱳᱠᱱᱟᱛᱷᱯᱩᱨ᱾ ᱞᱳᱠᱱᱟᱛᱷᱯᱩᱨ, ᱳᱰᱤᱥᱟ? ହଁ। ତ ଏଇ ଯୋଉ 400 ମିଟର ଦୌଡ଼ ଥିଲା, ତ ପ୍ରଥମ ପୁରସ୍କାର ପାଇଲ, ତ କେମିତି ଅନୁଭବ କରୁଛ ଏବେ? ଭଲ। ଭଲ? କେମିତି ଖୁସି ଲାଗୁଛି କି ନାଇଁ? ଖୁସି ଲାଗୁଛି। ହଁ। ଆଗରୁ କୋଉଠି ମାନେ ପାର୍ଟିସିପେଟ୍ କରିଥିଲ ନା ନାଇଁ? କରିଥିଲି। ହଁ। ହଁ, ପ୍ରାଇଜ୍ ଗୁଡ଼ାକ କେମିତି ପାଇଥିଲ? ହଁ। ᱛᱚ ᱱᱚᱜᱼᱚᱭ ᱱᱚᱝᱠᱟᱱᱟᱜ ᱪᱮ ᱱᱩᱠᱤᱱ ᱵᱟᱹᱵᱩ ᱛᱟᱹᱠᱤᱱ ᱱᱟᱜ ᱠᱤᱱ ᱛᱟᱦᱮᱸ ᱡᱟᱦᱟᱸ ᱪᱮ ᱱᱟᱜ ᱢᱟᱱᱮ ᱮᱴᱟᱜ ᱠᱚᱨᱮ ᱦᱚᱸ ᱱᱟᱜ ᱠᱤᱱ ᱯᱟᱨᱴᱤᱥᱤᱯᱮᱴ ᱵᱟᱲᱟ ᱟᱠᱟᱫ ᱜᱮᱭᱟ ᱪᱮ, ᱟᱨ ᱱᱚᱰᱮ ᱦᱚᱸ ᱱᱟᱜ ᱠᱤᱱ ᱯᱟᱨᱴᱤᱥᱤᱯᱮᱴ ᱟᱠᱟᱫ, ᱡᱟᱦᱟᱸ ᱪᱮ ᱱᱟᱜ ᱱᱚᱰᱮ ᱱᱟᱜ ᱮᱦᱚᱵ ᱥᱤᱨᱯᱟᱹ ᱞᱮᱠᱟ ᱛᱮ ᱱᱟᱜ ᱠᱤᱱ ᱦᱚᱠᱫᱟᱨ ᱟᱠᱟᱱᱟ ᱦᱮᱸ ᱪᱮ᱾ ᱛᱚᱵᱮ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱵᱚ ᱪᱟᱞ ᱟᱹᱠᱤᱱ ᱠᱟᱱᱟ, ᱟᱨ ᱱᱚᱣᱟ ᱡᱟᱦᱟᱸ KYS ᱱᱚᱣᱟ ᱰᱩᱢᱩᱨᱤᱭᱟᱹ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱛᱚ ᱱᱚᱛᱮ ᱨᱮ ᱱᱟᱜ ᱱᱩᱭ ᱵᱟᱹᱵᱩ ᱠᱚᱲᱟ ᱱᱟᱜ ᱢᱮᱱᱟᱭᱟ, ᱡᱟᱦᱟᱸ ᱪᱮ ᱱᱟᱜ 400 ᱢᱤᱴᱟᱨ ᱫᱟᱹᱲ ᱨᱮ ᱱᱟᱜ ᱥᱮᱠᱮᱱᱰ ᱥᱤᱨᱯᱟᱹ ᱱᱟᱜ ᱦᱟᱢᱮᱴ ᱟᱠᱟᱫ, ᱱᱚᱣᱟ ᱵᱟᱹᱞᱴᱤᱱ ᱱᱟᱜ ᱠᱚ ᱮᱢ ᱟᱠᱟᱫᱟ ᱦᱮᱸ ᱪᱮ᱾ ᱛᱚᱵᱮ ᱱᱟᱜ ᱵᱚ ᱠᱩᱞᱤᱭᱮᱭᱟ ᱡᱮ ᱚᱠᱟ ᱨᱤᱱᱤᱡ ᱠᱟᱱᱟ ᱟᱨ ᱧᱩᱛᱩᱢ ᱛᱟᱛᱮ᱾ ᱮᱦᱚᱵ ᱨᱮ ᱧᱩᱛᱩᱢ ᱟᱨ ᱟᱹᱛᱩᱢ ᱞᱟᱹᱭᱟ᱾ ᱟᱞᱮ ᱟᱹᱛᱩ ᱫᱚ ᱦᱩᱭᱩᱜ ᱠᱟᱱᱟ ᱫᱮᱜᱩᱸᱰᱤ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱫᱷᱤᱨᱟᱹ ᱦᱮᱢᱵᱨᱚᱢ᱾ ᱛᱚ ᱱᱚᱝᱠᱟ ᱥᱮᱠᱮᱱᱰ ᱥᱤᱨᱯᱟᱹ ᱱᱟᱜ ᱮᱢ ᱦᱟᱢᱮᱴ ᱠᱮᱜᱼᱟ, ᱛᱚ ᱚᱠᱟ ᱞᱮᱠᱟ ᱨᱟᱹᱥᱠᱟᱹᱢ ᱵᱩᱡᱷᱟᱹᱣᱮᱜᱼᱟ? ᱟᱹᱰᱤ ᱨᱟᱹᱥᱠᱟᱹᱧ ᱵᱩᱡᱷᱟᱹᱣᱮᱜᱼᱟ᱾ ᱛᱚ ᱚᱠᱟ ᱠᱚᱨᱮ ᱱᱚᱝᱠᱟ ᱜᱮᱢ ᱯᱟᱨᱴᱤᱥᱤᱯᱮᱴ ᱵᱟᱲᱟ ᱞᱮᱫᱼᱟ ᱪᱮ ᱵᱟᱝᱟ ᱡᱟᱦᱟᱸ ᱛᱤᱱᱟᱹᱜ? ᱵᱟᱹᱧ ᱯᱟᱨᱴᱤᱥᱤᱯᱮᱴ᱾ ᱚ, ᱱᱚᱣᱟ ᱫᱚ ᱱᱟᱜ ᱮᱦᱚᱵ ᱛᱷᱚᱨ ᱠᱟᱱᱟ᱾ ᱚ ᱦᱚᱸ᱾ ᱛᱚ ᱱᱚᱜᱼᱚᱭ ᱱᱚᱝᱠᱟ ᱪᱮ ᱱᱩᱠᱤᱱ ᱵᱟᱹᱵᱩ ᱛᱟᱹᱠᱤᱱ ᱡᱟᱦᱟᱸ ᱪᱮ ᱱᱟᱜ ᱫᱮᱣᱠᱩᱸᱰᱤ ᱨᱮᱱ ᱠᱟᱱᱟ ᱠᱤᱱ, ᱛᱚ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱱᱩᱠᱩ ᱱᱟᱜ ᱡᱟᱦᱟᱱᱟᱜ ᱱᱚᱛᱮ ᱨᱮᱱᱟᱜ ᱵᱤᱴᱤ ᱛᱟᱠᱚ ᱱᱟᱜ ᱵᱚᱱ ᱧᱮᱞᱮᱫ ᱠᱚᱣᱟ, ᱦᱮᱸ ᱪᱮ, ᱱᱩᱠᱩ ᱱᱤᱛᱚᱜ ᱱᱟᱜ 400 ᱢᱤᱴᱟᱨ ᱫᱟᱹᱲ ᱛᱟᱠᱚ ᱱᱟᱜ ᱢᱮᱱᱟᱜᱼᱟ, ᱪᱮ ᱱᱩᱠᱩ ᱱᱟᱜ ᱪᱷᱚ ᱡᱚᱱ ᱱᱟᱜ ᱠᱚ ᱯᱟᱨᱴᱤᱥᱤᱯᱮᱴ ᱟᱠᱟᱫᱼᱟ, ᱦᱮᱸ ᱪᱮ᱾ ᱚᱱᱠᱟ ᱫᱚ ᱱᱟᱜ ᱠᱚ ᱟᱨᱦᱚᱸ ᱱᱟᱜ ᱠᱚ ᱦᱚᱦᱚᱭᱮᱫ ᱜᱮᱭᱟ, ᱟᱫᱚ ᱱᱟᱜ ᱚᱱᱠᱟ ᱱᱟᱜ ᱟᱹᱣᱨᱤ ᱠᱚ ᱦᱮᱡ ᱫᱷᱟᱨᱟᱜ ᱛᱮ ᱱᱟᱜ ᱱᱩᱠᱩ ᱪᱷᱚ ᱡᱚᱱ ᱜᱮ ᱱᱟᱜ ᱢᱮᱱᱟᱜ ᱠᱚᱣᱟ, ᱦᱮᱸ ᱪᱮ᱾ ᱛᱚᱵᱮ ᱱᱟᱜ ᱵᱚᱱ ᱧᱮᱞ ᱠᱚᱣᱟ ᱡᱮ ᱱᱩᱠᱩ ᱵᱷᱤᱛᱤᱨ ᱠᱷᱚᱱ ᱚᱠᱚᱭ ᱠᱚ ᱱᱟᱜ ᱠᱚ ᱫᱟᱲᱮᱭᱟᱜ ᱠᱟᱱᱟ, ᱚᱠᱚᱭ ᱠᱚᱫᱚ ᱱᱟᱜ ᱵᱟᱝᱟ, ᱦᱮᱸ ᱪᱮ᱾ ᱛᱚᱵᱮ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ᱾ ᱦᱚᱸ, ᱛᱤᱱ, ᱪᱟᱨ ᱛᱷᱚᱨ ᱵᱚᱞᱤᱵᱚᱞ᱾ ᱠᱚᱲᱟ ᱠᱚ ᱧᱮᱞ ᱠᱚᱯᱮ, ᱚᱠᱚᱭ ᱞᱮᱯᱷᱴ ᱟᱯᱮ ᱠᱚᱵᱷᱚᱨ᱾ ᱮᱠ᱾ ᱫᱩᱭ᱾ ᱛᱤᱱ᱾ ᱢᱚᱝᱜᱚᱞ ᱢᱩᱨᱢᱩ᱾ ᱥᱤᱴ ᱯᱮ ᱧᱟᱯᱟᱢᱟ ᱟᱹᱰᱤ ᱞᱚᱜᱚᱱ᱾ 3 ᱢᱤᱱᱤᱴ ᱵᱷᱤᱛᱤᱨ ᱨᱮ ᱥᱴᱮᱡ ᱛᱮ ᱪᱟᱞᱟᱜ᱾ ᱮᱦᱚᱵ ᱫᱚᱠᱤᱱ ᱦᱟᱛᱟᱣ ᱟᱠᱟᱫ ᱫᱩᱞᱟᱨᱤ ᱢᱟᱨᱰᱤ, ᱢᱚᱭᱥᱟ ᱞᱮᱸᱫᱽᱨᱟ, ᱫᱚᱥᱟᱨ ᱫᱚ ᱵᱟᱞᱮ ᱱᱟᱭᱮᱠ ᱰᱚᱠᱚᱰᱤ᱾ ᱱᱚᱣᱟ ᱫᱚ ᱟᱹᱞᱤᱧ ᱠᱩᱢᱩᱴ ᱢᱟᱱᱟᱱ ᱫᱟᱥᱢᱟᱛ ᱢᱟᱨᱰᱤ ᱜᱚᱢᱠᱮ ᱛᱟᱹᱠᱤᱱ ᱪᱟᱞᱮᱜᱼᱟ ᱠᱤᱱ᱾ ᱦᱚᱸ᱾ ᱦᱚᱸ᱾ ᱡᱟᱦᱟᱱᱟᱜ ᱱᱤᱛᱚᱜ ᱱᱟᱦᱟᱜ ᱵᱚᱱ ᱧᱮᱞᱮᱫ ᱠᱚᱣᱟ, ᱦᱮᱸ ᱪᱮ, ᱡᱟᱦᱟᱸ ᱪᱮ ᱱᱟᱦᱟᱜ ᱱᱤᱛᱚᱜ ᱯᱷᱩᱴᱵᱚᱞ ᱮᱱᱮᱡ, ᱡᱟᱦᱟᱸ ᱪᱮ ᱱᱟᱦᱟᱜ 11-12 ᱱᱟᱦᱟᱜ ᱛᱟᱦᱮᱸ ᱞᱮᱱᱟ, ᱦᱮᱸ ᱪᱮ, ᱛᱚᱵᱮ ᱛᱮᱦᱮᱧ ᱫᱚ ᱱᱟᱦᱟᱜ ᱯᱷᱟᱭᱱᱮᱞ ᱮᱱᱮᱡ ᱠᱟᱱᱟ ᱛᱟᱵᱚᱱ, ᱦᱮᱸ ᱪᱮ, ᱟᱨ ᱯᱷᱟᱭᱱᱮᱞ ᱨᱮᱫᱚ ᱱᱟᱦᱟᱜ ᱠᱤᱱ ᱧᱟᱯᱟᱢ ᱟᱠᱟᱱᱟ ᱭᱚᱝ ᱵᱚᱭᱮᱡᱽ FC ᱟᱨ ᱥᱚᱨᱫᱟᱨ ᱮᱱᱰ ᱥᱚᱨᱫᱟᱨ᱾ ᱟᱨ ᱠᱚ ᱦᱮᱸᱫᱮ ᱡᱟᱹᱨᱥᱤ ᱨᱮᱱᱟᱜ ᱡᱟᱦᱟᱱᱟᱜ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱭᱚᱝ ᱵᱚᱭᱮᱡᱽ FC Rairangpur, ᱟᱨ ᱱᱩᱠᱩ ᱡᱟᱦᱟᱱᱟᱜ ᱵᱟᱭᱜᱚᱱᱤ ᱠᱚᱞᱚᱨ ᱨᱮ ᱱᱟᱦᱟᱜ ᱵᱚᱱ ᱧᱮᱞᱮᱫ ᱠᱚᱣᱟ, ᱩᱱᱠᱩ ᱫᱚ ᱱᱟᱦᱟᱜ ᱥᱚᱨᱫᱟᱨ ᱮᱱᱰ ᱥᱚᱨᱫᱟᱨ ᱵᱟᱜᱟᱯᱮᱲᱟ᱾ ᱛᱚᱵᱮ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ, ᱟᱨ ᱱᱟᱦᱟᱜ ᱵᱚᱱ ᱧᱮᱞ ᱠᱚᱣᱟ ᱡᱮ ᱱᱩᱠᱩ ᱵᱷᱤᱛᱤᱨ ᱠᱷᱚᱱ ᱚᱠᱚᱭ ᱠᱚ ᱱᱟᱦᱟᱜ ᱠᱚ ᱫᱟᱲᱮᱜ ᱠᱟᱱᱟ᱾ ᱢᱚᱪᱟᱛᱮ ᱛᱮᱦᱮᱧᱟᱜ ᱮᱱᱮᱡ ᱵᱟᱨᱮᱛᱮ ᱟᱹᱞᱤᱧ ᱞᱤᱧ ᱫᱩ ᱫᱮᱞᱟ ᱟᱹᱠᱤᱱᱟ ᱢᱤᱫ ᱵᱟᱨ ᱯᱚᱫ ᱠᱤᱱ ᱨᱚᱲᱟ᱾ ᱟᱵᱚ 16 ᱱᱚᱢᱵᱚᱨ ᱡᱚᱱ ZP Bablu ᱴᱩᱰᱩ ᱛᱤᱠᱤᱱ ᱢᱤᱫ ᱵᱟᱨ ᱯᱚᱫ ᱠᱤᱱ ᱠᱟᱛᱷᱟ ᱠᱤᱱ ᱞᱟᱹᱭᱟ, ᱪᱮᱠᱟᱛᱮ ᱚᱠᱛᱚ ᱯᱚᱞᱚᱢᱚᱜ ᱠᱟᱱᱟ᱾ ᱯᱳᱭᱞᱳ ᱛᱮ ᱟᱹᱰᱤ ᱟᱭᱢᱟ ᱥᱟᱨᱦᱟᱣ ᱱᱚᱣᱟ ᱠᱨᱤᱥᱚᱠ ᱡᱩᱵᱚᱠ ᱥᱚᱝᱜᱷ᱾ ᱟᱯᱮᱭᱟᱜ ᱠᱟᱹᱢᱤ ᱯᱮ ᱪᱟᱹᱞᱩᱭᱟ, ᱢᱟᱪᱷᱟ ᱢᱟᱝᱥᱚ, ᱯᱟᱱᱤᱯᱚᱨᱤᱵᱟ, ᱵᱮᱞᱩᱱ, ᱵᱟᱫᱟᱢ ᱴᱷᱮᱞᱟ, ᱦᱟᱸᱰᱤᱭᱟ, ᱨᱟᱯᱟᱜ ᱡᱤᱞ᱾ ᱥᱟᱶ ᱥᱟᱶ ᱛᱮᱜᱮ ᱜᱚᱲᱚ ᱛᱮᱠᱚ ᱵᱚᱞᱚ ᱦᱤᱡᱩᱜᱼᱟ ᱦᱟᱲᱟᱢ ᱠᱚᱣᱟᱜ 200 ᱢᱤᱴᱟᱨ ᱫᱟᱹᱲ᱾ ᱛᱚ ᱱᱚᱛᱮ ᱨᱮ ᱱᱟᱜ ᱦᱮᱸ ᱥᱮ ᱯᱟᱹᱪᱷᱞᱟᱹ ᱫᱷᱟᱨᱟ ᱨᱮ ᱱᱟᱜ ᱵᱚ ᱧᱟᱢ ᱟᱠᱟᱫ ᱠᱚᱣᱟ ᱦᱮᱸ ᱥᱮ ᱫᱟᱹᱭ ᱛᱟᱠᱚ ᱠᱚ ᱦᱮᱸ ᱥᱮ, ᱡᱟᱦᱟᱸ ᱪᱮ ᱱᱟᱜ ᱟᱹᱰᱤ ᱯᱟᱹᱪᱷᱞᱟᱹ ᱠᱷᱚᱱ ᱜᱮ ᱱᱟᱜ ᱡᱟᱦᱟᱸ ᱱᱚᱣᱟ ᱯᱷᱩᱴᱵᱚᱞ ᱮᱱᱮᱡ ᱱᱟᱜ ᱪᱟᱹᱞᱩ ᱟᱠᱟᱱᱟ ᱦᱮᱸ ᱥᱮ᱾ ᱛᱚᱵᱮ ᱱᱟᱜ ᱵᱚ ᱧᱮᱞ ᱠᱚᱣᱟ ᱡᱮ ᱱᱚᱣᱟ ᱯᱟᱹᱪᱷᱞᱟᱹ ᱨᱮ ᱡᱟᱦᱟᱸ ᱢᱮᱱᱟᱜ ᱠᱚᱣᱟ ᱫᱟᱹᱭ ᱛᱟᱠᱚ ᱱᱟᱜ ᱦᱮᱸ ᱥᱮ, ᱛᱚᱵᱮ ᱱᱟᱜ ᱚᱠᱟ ᱠᱷᱚᱱᱟᱜ ᱠᱚ ᱦᱮᱡ ᱟᱠᱟᱱᱟ ᱚᱱᱟ ᱫᱚ ᱩᱱᱠᱩ ᱠᱩᱞᱤ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚ ᱫᱟᱹᱭ ᱠᱚ, ᱚᱠᱟ ᱠᱷᱚᱱᱟᱜ ᱯᱮ ᱦᱮᱡ ᱟᱠᱟᱱᱟ? ᱜᱩᱲᱛᱟᱹ᱾ ᱜᱩᱲᱛᱟᱹ, ᱱᱚᱣᱟ ᱥᱩᱨ ᱠᱷᱚᱱᱟᱜ ᱜᱮ? ᱦᱳᱭ᱾ ᱛᱤᱱᱟᱹᱜ ᱥᱟᱸᱜᱮ ᱱᱟᱜ ᱯᱮ ᱦᱮᱡ ᱟᱠᱟᱱᱟ? ᱦᱮᱡ ᱟᱠᱟᱱᱟᱞᱮ ᱟᱭᱳ ᱠᱚ ᱟᱨ ᱫᱟᱹᱭ ᱠᱚ, ᱦᱤᱞᱤ ᱠᱚ᱾ ᱱᱤᱭᱟᱹ ᱫᱷᱟᱣ ᱜᱮᱯᱮ ᱦᱤᱡᱩᱜ ᱠᱟᱱᱟ ᱪᱮ ᱩᱱᱫᱤᱱ ᱠᱷᱚᱱᱟᱜ ᱯᱮ ᱦᱮᱡ ᱵᱟᱲᱟ ᱟᱠᱟᱱ ᱜᱮᱭᱟ? ᱩᱱᱫᱤᱱ ᱠᱷᱚᱱ᱾ ᱛᱚ ᱦᱳᱭ, ᱥᱮᱨᱢᱟ ᱯᱤᱪᱷᱤ ᱜᱮ ᱪᱮ? ᱦᱳᱭ, ᱦᱳᱭ, ᱟᱨᱚ ᱟᱨ ᱵᱷᱤᱲ ᱠᱚᱫᱚ ᱢᱟᱱᱮ ᱚᱱᱠᱟ ᱵᱩᱡᱷᱟᱹᱜ ᱠᱟᱱᱟ ᱪᱮ ᱵᱟᱝᱟ ᱱᱤᱭᱟᱹ ᱫᱷᱟᱣ ᱩᱱᱫᱤᱱ ᱚᱯᱮᱠᱷᱟ? ᱦᱚᱸ, ᱩᱱᱫᱤᱱ ᱚᱯᱮᱠᱷᱟ ᱠᱷᱚᱱᱟᱜ ᱫᱚ ᱵᱷᱤᱲ ᱦᱩᱭᱩᱜ ᱠᱟᱱ ᱜᱮᱭᱟ᱾ ᱦᱚᱸ, ᱵᱷᱤᱲ ᱵᱩᱡᱷᱟᱹᱜ ᱠᱟᱱ ᱜᱮᱭᱟ᱾ ᱦᱚᱸ, ᱟᱨ ᱱᱤᱛᱚᱜ ᱢᱟ ᱯᱷᱩᱴᱵᱚᱞ ᱮᱱᱮᱡ ᱱᱟᱜ ᱪᱟᱹᱞᱩ ᱟᱠᱟᱱᱟ, ᱛᱚ ᱯᱷᱩᱴᱵᱚᱞ ᱮᱱᱮᱡ ᱠᱚᱫᱚ ᱱᱟᱜ ᱯᱮ ᱠᱩᱥᱤᱭᱟᱜᱼᱟ ᱪᱮ ᱵᱟᱝ? ᱠᱩᱥᱤᱭᱟᱜ ᱜᱮᱭᱟᱞᱮ᱾ ᱦᱳᱭ, ᱛᱚ ᱯᱷᱩᱴᱵᱚᱞ ᱮᱱᱮᱡ ᱥᱟᱶᱛᱮ ᱪᱮᱫ ᱮᱱᱮᱡ ᱠᱚ ᱱᱟᱜ ᱯᱮ ᱠᱩᱥᱤᱭᱟᱜᱼᱟ? ᱡᱮᱛᱮᱱᱟᱜ᱾ ᱡᱚᱛᱚᱣᱟᱜ ᱜᱮ? ᱚ ᱦᱚᱸ᱾ ᱛᱚ ᱱᱚᱜᱼᱚᱭ ᱱᱚᱝᱠᱟᱱᱟᱜ ᱡᱮ ᱡᱟᱦᱟᱸ ᱛᱤᱱᱟᱹᱜ ᱱᱩᱠᱩ ᱵᱤᱲᱤ ᱛᱮᱠᱚ ᱠᱚ ᱛᱟᱦᱮᱸᱜᱼᱟ, ᱡᱟᱦᱟᱸ ᱛᱤᱱᱟᱹᱜ ᱜᱩᱲᱛᱟᱹ ᱪᱮ? ᱦᱳᱭ, ᱡᱟᱦᱟᱸ ᱛᱤᱱᱟᱹᱜ ᱱᱩᱠᱩ ᱱᱟᱜ ᱜᱩᱲᱛᱟᱹ ᱨᱮᱱ ᱠᱟᱱᱟ ᱠᱚ, ᱡᱟᱦᱟᱸ ᱛᱤᱱᱟᱹᱜ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱵᱚ ᱪᱟᱞ ᱟᱠᱚ ᱠᱟᱱᱟ᱾